ᱢᱚᱱᱰᱚᱞ ᱴᱷᱮᱡ ᱵᱟᱝ ᱫᱚᱭ ᱥᱟᱨᱵᱷᱤᱥ ᱠᱟᱱ, ᱵᱟᱝ ᱫᱚ ᱢᱚᱡᱽ ᱛᱮᱭ ᱪᱟᱥᱟ ᱵᱟᱥᱟᱜ ᱠᱟᱱ, ᱟᱨ ᱵᱟᱝ ᱫᱚ ᱡᱟᱦᱟᱸᱴᱟᱜ ᱮ ᱵᱮᱵᱥᱟᱭ ᱠᱟᱱ, ᱛᱮᱦᱮᱧ ᱩᱱᱤ ᱴᱷᱮᱡ 30 ᱡᱩᱱ ᱞᱟᱦᱟᱨᱮ ᱥᱠᱟᱨᱯᱤᱭᱳ ᱜᱟᱹᱰᱤ ᱪᱤᱠᱟᱛᱮ ᱦᱮᱡ ᱮᱱᱟ? ᱠᱟᱱᱟ, ᱩᱱᱠᱩ ᱜᱮ ᱯᱩᱞᱤᱥ ᱯᱨᱚᱥᱟᱥᱚᱱ ᱩᱯᱚᱨ ᱨᱮ ᱞᱟᱴᱷᱤ ᱠᱚ ᱵᱚᱨᱥᱟᱣ ᱠᱮᱫᱟ, ᱴᱮᱸᱜᱚᱡ ᱠᱚ ᱪᱟᱞᱟᱣ ᱠᱮᱫᱟ, ᱟᱜᱼᱥᱟᱨ ᱠᱚ ᱪᱟᱞᱟᱣ ᱠᱮᱫᱟ᱾ ᱯᱨᱚᱥᱟᱥᱚᱱ ᱵᱮᱪᱟᱨᱟ ᱢᱚᱦᱤᱞᱟ ᱩᱯᱚᱨ ᱨᱮ ᱴᱷᱮᱸᱜᱟ ᱵᱟᱠᱚ ᱪᱟᱞᱟᱣ ᱞᱮᱫᱟ, ᱵᱟᱝ ᱫᱚ ᱜᱤᱫᱽᱨᱟᱹ ᱩᱯᱚᱨ ᱨᱮ ᱴᱷᱮᱸᱜᱟ ᱠᱚ ᱪᱟᱞᱟᱣ ᱞᱮᱫᱟ᱾ ᱡᱚᱦᱟᱨ, ᱥᱟᱱᱟᱢ ᱫᱤᱥᱚᱢ ᱯᱮᱲᱟ ᱠᱚᱣᱟᱜ ᱜᱮ ᱥᱟᱹᱜᱩᱱ ᱟᱛᱟᱝ ᱫᱟᱨᱟᱢ ᱢᱮᱱᱟᱜᱼᱟ ᱱᱚᱣᱟ ᱚᱱᱛᱚᱨ ᱟᱹᱨᱥᱤ ᱨᱮ᱾ ᱟᱨ ᱡᱟᱣ ᱞᱮᱠᱟ ᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱤᱦᱤᱧᱟᱜ ᱱᱚᱣᱟ ᱱᱟᱣᱟᱱᱟᱜ ᱵᱷᱤᱰᱤᱭᱳ ᱠᱷᱚᱱ᱾ ᱛᱚᱵᱮ ᱠᱷᱟᱱ ᱧᱮᱧᱮᱞᱤᱭᱟᱹ ᱠᱚ, ᱚᱠᱟ ᱫᱚ 30 ᱡᱩᱱ ᱨᱮ ᱚᱠᱟ ᱵᱷᱚᱜᱽᱱᱟᱰᱤ ᱨᱮ ᱠᱟᱸᱰ ᱦᱩᱭᱮᱱ, ᱚᱱᱟ ᱠᱟᱸᱰ ᱟᱹᱰᱤ ᱢᱟᱨᱟᱝ ᱱᱤᱛᱚᱜ ᱪᱟᱨᱪᱟ ᱨᱮᱭᱟᱜ ᱵᱤᱥᱚᱭ ᱯᱟᱲᱟᱣ ᱟᱠᱟᱱᱟ᱾ ᱟᱨ ᱚᱱᱟ ᱪᱟᱨᱪᱟ ᱱᱤᱛ ᱦᱚᱸ ᱟᱹᱰᱤ ᱟᱸᱴ ᱜᱮ ᱪᱟᱞᱟᱜ ᱠᱟᱱᱟ᱾ ᱟᱨ ᱚᱱᱠᱟ ᱞᱮᱠᱟ ᱛᱮᱜᱮ ᱛᱮᱦᱮᱧ ᱟᱵᱚ ᱵᱚᱱ ᱥᱟᱯᱲᱟᱣ ᱦᱮᱡ ᱟᱠᱟᱱᱟ ᱚᱱᱟ ᱵᱷᱚᱜᱽᱱᱟᱰᱤ ᱨᱮᱭᱟᱜ ᱚᱠᱟ 30 ᱡᱩᱱ ᱠᱟᱸᱰ ᱦᱩᱭᱮᱱ, ᱚᱱᱟ ᱵᱟᱨᱮ ᱛᱮᱜᱮ ᱟᱵᱚ ᱱᱚᱣᱟ ᱵᱷᱤᱰᱤᱭᱳ ᱨᱮᱵᱚᱱ ᱪᱟᱨᱪᱟᱭᱟ᱾ ᱛᱚᱵᱮ ᱠᱷᱟᱱ ᱫᱮᱞᱟ ᱵᱚᱱ ᱚᱱᱟ ᱵᱷᱚᱜᱽᱱᱟᱰᱤ ᱨᱮ ᱚᱠᱟ ᱠᱟᱸᱰ ᱦᱩᱭᱮᱱ, ᱚᱱᱟ ᱨᱮᱱ ᱚᱠᱚᱭ ᱦᱚᱛᱮᱛᱮ ᱚᱱᱟ ᱠᱟᱸᱰ ᱦᱩᱭᱱᱟ ᱟᱨ ᱚᱱᱟ ᱨᱮᱱ ᱫᱳᱥᱤᱫᱟᱨ ᱥᱮ ᱚᱱᱟ ᱚᱠᱟ ᱞᱮᱠᱟᱛᱮ ᱮᱛᱚᱦᱚᱵ ᱮᱱᱟ, ᱚᱱᱟ ᱵᱟᱠᱷᱨᱟ ᱛᱮ ᱟᱵᱚ ᱱᱚᱣᱟ ᱵᱷᱤᱰᱤᱭᱳ ᱨᱮᱵᱚᱱ ᱪᱟᱨᱪᱟᱭᱟ᱾ ᱛᱚᱵᱮ ᱠᱷᱟᱱ ᱚᱱᱟ ᱵᱷᱚᱜᱽᱱᱟᱰᱤ ᱨᱮ ᱚᱠᱟ ᱠᱟᱸᱰ ᱦᱩᱭᱱᱟ, ᱫᱟᱞ ᱫᱟᱯᱟᱞ ᱦᱩᱭᱱᱟ, ᱟᱹᱰᱤ ᱞᱟᱹᱲᱦᱟᱹᱭ ᱛᱟᱯᱟᱢ ᱦᱩᱭᱱᱟ, ᱟᱫᱚ ᱚᱱᱟ ᱨᱮᱱ ᱢᱮᱱ ᱫᱳᱥᱤ ᱫᱚᱭ ᱦᱩᱭᱩᱜ ᱠᱟᱱᱟ ᱥᱮ ᱢᱮᱱ ᱢᱩᱫᱽᱫᱟ ᱚᱠᱚᱭ ᱠᱟᱱᱟᱭ, ᱩᱱᱤ ᱫᱚ ᱠᱟᱱᱟᱭ ᱢᱚᱱᱰᱚᱞ ᱢᱩᱨᱢᱩ᱾ ᱟᱨ ᱩᱱᱤ ᱢᱚᱱᱰᱚᱞ ᱢᱩᱨᱢᱩ ᱜᱮ ᱚᱱᱟ ᱨᱮᱱ ᱢᱮᱱ ᱮᱛᱚᱦᱚᱵᱤᱡ ᱥᱮ ᱥᱩᱨᱩᱭᱤᱡ᱾ ᱟᱨ ᱩᱱᱤ ᱢᱚᱱᱰᱚᱞ ᱢᱩᱨᱢᱩ ᱫᱚ ᱚᱠᱟ ᱫᱚ ᱵᱤᱡᱮᱯᱤ ᱯᱟᱨᱴᱤᱭᱟᱜ ᱪᱟᱝᱜᱩᱞ ᱨᱮ ᱯᱷᱟᱸᱥᱟᱣᱮᱱ ᱟᱨ ᱵᱤᱡᱮᱯᱤ ᱯᱟᱨᱴᱤᱭᱟᱜ ᱚᱠᱟ ᱥᱟᱡᱤᱥ ᱛᱟᱦᱮᱸ ᱠᱟᱱ, ᱚᱱᱟ ᱥᱟᱡᱤᱥ ᱨᱮ ᱩᱱᱤ ᱢᱮᱥᱟᱞ ᱞᱮᱱᱟ᱾ ᱟᱨ ᱚᱱᱟ ᱦᱚᱛᱮ ᱛᱮ ᱛᱤᱦᱤᱧ ᱚᱱᱟ ᱵᱷᱚᱜᱽᱱᱟᱰᱤ ᱨᱮ ᱩᱱ ᱢᱟᱨᱟᱝ ᱠᱟᱸᱰ ᱦᱩᱭᱱᱟ᱾ ᱟᱫᱚ ᱩᱱᱤ ᱢᱚᱱᱰᱚᱞ ᱢᱩᱨᱢᱩ ᱱᱚᱣᱟ ᱥᱟᱡᱤᱥ ᱨᱮ ᱢᱮᱥᱟᱞᱚᱜ ᱞᱟᱹᱜᱤᱫ ᱛᱮ ᱩᱱᱤ ᱵᱤᱡᱮᱯᱤ ᱴᱷᱮᱡ ᱠᱷᱚᱱ ᱟᱹᱰᱤ ᱢᱚᱴᱟ ᱢᱚᱴᱟ ᱴᱟᱠᱟᱭ ᱦᱟᱛᱟᱣ ᱟᱠᱟᱫᱟ, ᱠᱟᱨ ᱜᱟᱹᱰᱤ ᱦᱚᱸᱭ ᱦᱟᱛᱟᱣ ᱟᱠᱟᱫᱟ᱾ ᱟᱨ ᱚᱱᱟ ᱞᱟᱹᱜᱤᱫ ᱛᱮ ᱩᱱᱤ ᱚᱱᱟ ᱯᱟᱨᱴᱤ ᱠᱷᱚᱱ, ᱚᱱᱟ ᱯᱟᱨᱴᱤ ᱨᱮ ᱢᱮᱥᱟᱞ ᱠᱟᱛᱮ ᱥᱮ ᱚᱱᱟ ᱩᱱᱠᱩᱣᱟᱜ ᱚᱱᱟ ᱥᱟᱡᱤᱥ ᱠᱟᱱ, ᱚᱱᱟ ᱨᱮ ᱢᱮᱥᱟᱞ ᱠᱟᱛᱮ ᱱᱩᱱ ᱢᱟᱨᱟᱝ ᱠᱟᱸᱰ ᱫᱚᱭ ᱠᱟᱸᱰ ᱠᱮᱫᱟ᱾ ᱡᱮ ᱩᱱᱟᱹᱜ ᱰᱷᱮᱨ ᱦᱚᱲᱮ ᱡᱟᱢᱟ ᱠᱮᱫ ᱠᱚᱣᱟ ᱟᱨ ᱚᱱᱟ ᱡᱟᱢᱟ ᱠᱟᱛᱮᱫ ᱩᱱᱠᱩ ᱚᱸᱰᱮ ᱞᱟᱹᱲᱦᱟᱹᱭ ᱛᱟᱯᱟᱢ ᱞᱟᱹᱜᱤᱫ ᱮ ᱤᱫᱤ ᱠᱮᱫ ᱠᱚᱣᱟ ᱟᱨ ᱚᱱᱠᱟ ᱞᱮᱠᱟᱛᱮ ᱚᱸᱰᱮ ᱞᱟᱹᱲᱦᱟᱹᱭ ᱫᱚ ᱦᱩᱭᱮᱱᱟ᱾ ᱟᱨ ᱱᱩᱭ ᱢᱚᱱᱰᱚᱞ ᱢᱩᱨᱢᱩ, ᱩᱱᱤ ᱚᱠᱟ ᱫᱚ ᱵᱤᱡᱮᱯᱤ ᱯᱟᱨᱴᱤ ᱛᱮᱭ ᱪᱟᱞᱟᱣᱮᱱ, ᱟᱨ ᱚᱱᱟᱨᱮ ᱱᱩᱭ ᱵᱤᱡᱮᱯᱤ ᱯᱟᱨᱴᱤ ᱛᱮᱭ ᱪᱟᱞᱟᱣᱮᱱ ᱠᱷᱟᱡ ᱱᱩᱭ ᱱᱩᱱᱟᱹᱜ ᱟᱸᱴᱮ ᱵᱟᱹᱲᱤᱡ ᱟᱠᱟᱫᱟ ᱡᱮ ᱩᱱᱤ ᱫᱚ ᱚᱱᱟ ᱵᱤᱡᱮᱯᱤ ᱯᱟᱨᱴᱤ ᱛᱮ ᱪᱟᱞᱟᱣ ᱠᱟᱛᱮ ᱱᱩᱱᱟᱹᱜ ᱟᱸᱴᱮ ᱵᱟᱹᱲᱤᱡ ᱟᱠᱟᱫᱟ ᱡᱮ ᱚᱠᱟ ᱫᱚ ᱩᱱᱠᱤᱱ ᱥᱤᱫᱚ ᱠᱟᱹᱱᱩᱣᱟᱜ ᱵᱚᱝᱥᱚᱡᱽ ᱦᱚᱸᱭ ᱚᱯᱚᱢᱟᱱ ᱠᱮᱫᱟ᱾ ᱚᱠᱟ ᱫᱚ ᱢᱚᱱᱰᱚᱞ ᱢᱩᱨᱢᱩ, ᱩᱱᱤ ᱚᱠᱟ ᱫᱚ ᱵᱤᱡᱮᱯᱤ ᱯᱟᱨᱴᱤ ᱛᱮᱭ ᱪᱟᱞᱟᱣᱮᱱ ᱟᱨ ᱩᱱᱠᱩᱣᱟᱜ ᱠᱟᱛᱷᱟ ᱞᱮᱠᱟᱭ ᱟᱸᱡᱚᱢ ᱠᱮᱫ, ᱚᱱᱟ ᱯᱟᱨᱴᱤ ᱨᱮᱭ ᱢᱮᱥᱟ ᱞᱮᱱ, ᱱᱚᱣᱟ ᱡᱮᱮᱢᱮᱢ ᱯᱟᱨᱴᱤ ᱠᱷᱚᱱ ᱚᱠᱟ ᱫᱚ ᱵᱤᱡᱮᱯᱤ ᱯᱟᱨᱴᱤ ᱛᱮᱭ ᱥᱮᱱᱮᱱ, ᱚᱱᱟᱛᱮ ᱥᱟᱯᱷᱟ ᱥᱟᱹᱯᱷᱤ ᱵᱟᱰᱟᱭᱚᱜ ᱠᱟᱱᱟ ᱡᱮ ᱩᱱᱤ ᱢᱚᱱᱰᱚᱞ ᱢᱩᱨᱢᱩ, ᱩᱱᱤ ᱫᱚ ᱥᱤᱫᱚ ᱠᱟᱹᱱᱩ ᱵᱚᱝᱥᱚᱡᱽ ᱫᱚᱭ ᱵᱟᱝ ᱠᱟᱱᱟ᱾ ᱱᱚᱣᱟ ᱠᱚ ᱠᱟᱛᱷᱟ ᱫᱚ ᱤᱧ ᱫᱚ ᱵᱟᱹᱧ ᱢᱮᱱᱮᱫ ᱠᱟᱱᱟ, ᱱᱚᱣᱟ ᱫᱚᱭ ᱢᱮᱱᱮᱫ ᱠᱟᱱᱟ ᱱᱩᱭ ᱥᱠᱨᱤᱱ ᱨᱮᱯᱮ ᱧᱮᱞᱮ ᱠᱟᱱ ᱱᱩᱭ ᱜᱮ ᱱᱚᱣᱟ ᱠᱚ ᱠᱟᱛᱷᱟ ᱫᱚᱭ ᱢᱮᱱᱮᱫ ᱠᱟᱱᱟ᱾ ᱱᱩᱭ ᱫᱚ ᱠᱟᱱᱟᱭ ᱡᱮᱮᱢᱮᱢ ᱯᱟᱨᱴᱤ ᱨᱮᱱ ᱡᱤᱞᱟ ᱯᱨᱚᱵᱚᱠᱛᱟ, ᱚᱠᱚᱭ ᱫᱚ ᱨᱟᱡᱟᱨᱟᱢ ᱢᱟᱨᱟᱱᱰᱤ᱾ ᱦᱮᱸ, ᱱᱩᱭ ᱨᱟᱡᱟᱨᱟᱢ ᱢᱟᱨᱟᱱᱰᱤ ᱜᱮ ᱱᱚᱣᱟ ᱠᱟᱛᱷᱟ ᱫᱚᱭ ᱢᱮᱱ ᱠᱟᱫᱟ᱾ ᱟᱫᱚ ᱫᱮᱞᱟ ᱛᱚᱵᱮ ᱚᱱᱟ ᱠᱟᱛᱷᱟ ᱩᱱᱤ ᱥᱮᱫ ᱠᱷᱚᱡ ᱜᱮᱵᱚᱱ ᱟᱸᱡᱚᱢ ᱞᱮᱜᱮ᱾ ᱩᱱᱠᱩ ᱥᱚᱸᱜᱮ ᱞᱟᱭᱤᱱᱚᱜ, ᱩᱱᱠᱩ ᱥᱚᱸᱜᱮ ᱜᱚᱲᱚ ᱜᱚᱯᱚᱲᱚ ᱨᱮᱭᱟᱜ ᱢᱚᱛᱞᱚᱵ ᱠᱟᱹᱦᱤ ᱱᱟ ᱠᱟᱹᱦᱤ ᱵᱤᱡᱮᱯᱤ ᱨᱮᱱ ᱦᱚᱲ ᱴᱷᱮᱱ ᱱᱩᱭᱮ ᱟᱹᱠᱷᱨᱤᱧ ᱪᱩᱠᱟᱹᱣ ᱠᱟᱱᱟ᱾ ᱟᱨ ᱟᱹᱠᱷᱨᱤᱧ ᱟᱹᱭᱠᱷᱟᱹ ᱛᱮᱜᱮ ᱛᱮᱦᱮᱧ ᱩᱱᱠᱩᱣᱟᱜ ᱡᱟᱦᱟᱸᱴᱟᱜ ᱜᱮ ᱤᱥᱟᱨᱟ ᱦᱩᱭᱩᱜ ᱠᱟᱱ, ᱚᱱᱟ ᱦᱤᱥᱟᱹᱵ ᱛᱮᱭ ᱪᱟᱞᱟᱜ ᱠᱟᱱ ᱛᱟᱦᱮᱸᱫ᱾ ᱩᱱᱟᱹᱜ ᱰᱷᱮᱨ ᱯᱟᱭᱥᱟ ᱚᱠᱟ ᱠᱷᱚᱡ ᱦᱮᱡ ᱮᱱᱟ? ᱢᱚᱱᱰᱚᱞ ᱴᱷᱮᱡ ᱵᱟᱝ ᱫᱚᱭ ᱥᱟᱨᱵᱷᱤᱥ ᱠᱟᱱ, ᱵᱟᱝ ᱫᱚ ᱢᱚᱡᱽ ᱛᱮᱭ ᱪᱟᱥᱟ ᱵᱟᱥᱟᱜ ᱠᱟᱱ, ᱟᱨ ᱵᱟᱝ ᱫᱚ ᱡᱟᱦᱟᱸᱴᱟᱜ ᱮ ᱵᱮᱣᱥᱟᱭ ᱠᱟᱱ, ᱛᱮᱦᱮᱧ ᱩᱱᱤ ᱴᱷᱮᱡ 30 ᱡᱩᱱ ᱞᱟᱦᱟᱨᱮ ᱥᱠᱚᱨᱯᱤᱭᱳ ᱜᱟᱹᱰᱤ ᱪᱤᱠᱟᱛᱮ ᱦᱮᱡ ᱮᱱᱟ? ᱱᱚᱣᱟ ᱥᱟᱣᱟᱞ ᱦᱚᱲᱟᱜ ᱠᱟᱱᱟ᱾ ᱟᱨ ᱱᱚᱣᱟ ᱨᱮ ᱠᱟᱹᱦᱤ ᱱᱟ ᱠᱟᱹᱦᱤ ᱥᱟᱪᱪᱟᱭ ᱢᱮᱱᱟᱜᱼᱟ ᱡᱮ ᱢᱚᱱᱰᱚᱞ ᱢᱩᱨᱢᱩ ᱵᱤᱡᱮᱯᱤ ᱨᱮᱱ ᱦᱚᱲ ᱠᱚ ᱯᱷᱟᱭᱱᱮᱱᱥ ᱟᱠᱟᱫᱮᱭᱟ, ᱯᱟᱭᱥᱟ ᱠᱚ ᱮᱢ ᱟᱠᱟᱫᱮᱭᱟ᱾ ᱟᱨ ᱚᱱᱟ ᱟᱹᱭᱠᱷᱟᱹᱣ ᱛᱮᱜᱮ ᱱᱩᱭ ᱟᱠᱚᱨᱮᱱ ᱯᱩᱨᱵᱚᱡᱽ ᱥᱤᱫᱚ ᱠᱟᱹᱱᱦᱩ ᱪᱟᱸᱫᱽ ᱵᱷᱟᱭᱨᱳ ᱛᱟᱠᱚ ᱢᱤᱫ ᱥᱮᱫ ᱫᱟᱨᱠᱤᱱᱟᱨ ᱠᱟᱛᱮ ᱱᱩᱭ ᱵᱤᱡᱮᱯᱤ ᱥᱮᱫ ᱨᱮᱱ ᱦᱚᱲ ᱚᱠᱟ ᱞᱮᱠᱟ ᱠᱚ ᱢᱮᱛᱟᱭ ᱠᱟᱱ, ᱚᱱᱠᱟᱭ ᱪᱟᱞᱟᱜ ᱠᱟᱱᱟ᱾ ᱢᱚᱱᱰᱚᱞ ᱢᱩᱨᱢᱩ ᱪᱷᱟᱰᱟ ᱵᱚᱱᱥᱟᱡᱽ ᱨᱮᱱ ᱛᱟᱢᱟᱢ ᱦᱚᱲ ᱢᱤᱫ ᱥᱮᱫ ᱨᱮ ᱢᱮᱱᱟᱜ ᱠᱚᱣᱟ ᱟᱨ ᱥᱚᱨᱠᱟᱨᱟᱜ ᱠᱟᱹᱢᱤ ᱠᱟᱹᱥᱱᱤ ᱥᱚᱨᱠᱟᱨᱤ ᱢᱚᱧᱪ ᱨᱮ ᱩᱱ ᱦᱤᱞᱳᱜ ᱠᱚ ᱥᱮᱞᱮᱫ ᱞᱮᱱᱟ᱾ ᱥᱚᱨᱠᱟᱨ ᱨᱮᱱ ᱢᱚᱱᱛᱨᱤ ᱢᱟᱱᱚᱛᱟᱱ ᱪᱟᱹᱢᱯᱟᱹᱭ ᱥᱚᱨᱮᱱ ᱦᱚᱛᱮᱛᱮ ᱩᱱᱠᱩᱣᱟᱜ, ᱪᱟᱹᱢᱯᱟᱹᱭ, ᱥᱚᱨᱤ, ᱨᱟᱢᱫᱟᱥ ᱥᱚᱨᱮᱱ ᱦᱚᱛᱮᱛᱮ ᱩᱱᱠᱩᱣᱟᱜ ᱢᱟᱱ ᱥᱚᱢᱢᱟᱱ ᱦᱚᱸ ᱦᱩᱭᱱᱟ᱾ ᱮᱠᱮᱱ ᱢᱚᱱᱰᱚᱞ ᱢᱩᱨᱢᱩ ᱥᱤᱫᱟᱹ ᱠᱟᱹᱱᱩ ᱨᱮᱱ ᱵᱚᱱᱥᱚᱡᱽ ᱢᱤᱫ ᱥᱮᱫ ᱪᱮᱫᱟᱜ? ᱚᱱᱟ ᱢᱟᱱᱮ ᱠᱟᱹᱦᱤ ᱱᱟ ᱠᱟᱹᱦᱤ ᱥᱤᱫᱟᱹ ᱠᱟᱹᱱᱩ ᱥᱟᱹᱨᱤ ᱜᱮᱠᱚ ᱢᱮᱱᱫᱟ, ᱥᱤᱫᱟᱹ ᱠᱟᱹᱱᱩ, ᱪᱟᱸᱫᱽ ᱵᱷᱟᱭᱨᱳ, ᱯᱷᱩᱞᱳ ᱡᱷᱟᱱᱳ ᱟᱨ ᱱᱚᱣᱟ ᱪᱷᱮᱛ ᱨᱮᱱ 15 ᱠᱷᱚᱱ 20 ᱦᱟᱡᱟᱨ ᱦᱚᱲᱟᱜ ᱵᱚᱞᱤᱫᱟᱱ ᱮᱢ ᱠᱟᱛᱮ ᱱᱚᱰᱮ SPT CNT act ᱠᱟᱹᱱᱩᱱ ᱵᱮᱱᱟᱣ ᱟᱠᱟᱱ, ᱚᱱᱟ ᱠᱟᱹᱱᱩᱱ ᱵᱤᱡᱮᱯᱤ ᱥᱚᱨᱠᱟᱨ ᱪᱟᱞᱟᱜ ᱪᱟᱵᱟᱭᱮ ᱜᱚᱴᱟ ᱞᱮᱫᱟ᱾ ᱟᱨ ᱚᱱᱟ ᱯᱟᱨᱴᱤ ᱨᱮ ᱛᱮᱦᱮᱧ ᱮ ᱪᱟᱞᱟᱣ ᱟᱠᱟᱱ ᱠᱷᱟᱡ ᱠᱟᱹᱦᱤ ᱱᱟ ᱠᱟᱹᱦᱤ ᱥᱟᱣᱟᱞ ᱯᱟᱭᱫᱟᱜ ᱠᱟᱱᱟ ᱡᱮ ᱢᱚᱱᱰᱚᱞ ᱢᱩᱨᱢᱩ ᱚᱱᱟ ᱵᱚᱱᱥᱟᱡᱽ ᱨᱮᱱ ᱦᱚᱲ ᱵᱟᱭ ᱦᱩᱭ ᱫᱟᱲᱮᱭᱟᱜᱼᱟ᱾ ᱟᱨ ᱵᱟᱠᱷᱟᱡ ᱚᱱᱟ ᱵᱚᱱᱥᱟᱡᱽ ᱨᱮᱱ ᱦᱚᱲᱮ ᱛᱟᱦᱮᱱ ᱠᱷᱟᱡ ᱩᱱᱤ ᱵᱤᱡᱮᱯᱤ ᱯᱟᱨᱴᱤ ᱛᱮ ᱵᱟᱭ ᱪᱟᱞᱟᱣ ᱠᱚᱜᱼᱟ᱾ ᱩᱱᱠᱩ ᱚᱠᱚᱭ ᱪᱟᱵᱟ ᱠᱟᱹᱱᱩᱱ ᱠᱚ ᱜᱚᱴᱟᱭᱮᱫ ᱠᱟᱱ, ᱩᱱᱠᱩ ᱯᱟᱨᱴᱤ ᱥᱚᱸᱜᱮ ᱥᱮᱞᱮᱫ ᱵᱟᱭ ᱛᱟᱦᱮᱸ ᱠᱚᱜᱼᱟ᱾ ᱟᱨ ᱵᱟᱠᱷᱟᱡ ᱥᱤᱨᱯ ᱢᱚᱱᱰᱚᱞ ᱢᱩᱨᱢᱩ ᱢᱤᱫ ᱥᱮᱫ ᱮ ᱛᱟᱦᱮᱱ ᱟᱨ ᱥᱤᱫᱟᱹ ᱠᱟᱹᱱᱩ ᱵᱚᱱᱥᱟᱡᱽ ᱨᱮᱱ ᱢᱤᱫ ᱥᱮᱫ ᱠᱚ ᱛᱟᱦᱮᱱ, ᱱᱚᱣᱟ ᱨᱮᱫᱚ ᱥᱟᱣᱟᱞ ᱵᱟᱝ ᱯᱟᱭᱫᱟᱜ ᱠᱟᱱᱟ ᱡᱮ ᱢᱚᱱᱰᱚᱞ ᱢᱩᱨᱢᱩ ᱟᱠᱚ ᱵᱚᱱᱥᱟᱡᱽ ᱨᱮᱱ ᱦᱚᱲ ᱟᱲᱟᱜ ᱜᱤᱰᱤ ᱠᱟᱛᱮ ᱵᱤᱡᱮᱯᱤ ᱥᱮᱫ ᱪᱮᱫᱟᱜ ᱴᱟᱱᱮ ᱴᱟᱱᱟᱜ ᱠᱟᱱᱟ? ᱚᱱᱟ ᱢᱟᱱᱮ ᱵᱤᱡᱮᱯᱤ ᱨᱮᱱ ᱦᱚᱲ ᱢᱚᱱᱰᱚᱞ ᱢᱩᱨᱢᱩ ᱢᱚᱴᱟ ᱨᱚᱠᱚᱢ ᱠᱚ ᱮᱢ ᱠᱟᱣᱫᱮᱭᱟ ᱟᱨ ᱚᱱᱟ ᱢᱚᱴᱟ ᱨᱚᱠᱚᱢ ᱡᱚᱢ ᱠᱟᱛᱮ ᱜᱮ ᱛᱮᱦᱮᱧ ᱵᱤᱡᱮᱯᱤ ᱨᱮᱱ ᱦᱚᱲ ᱪᱮᱫ ᱞᱮᱠᱟ ᱠᱚ ᱤᱥᱟᱨᱟᱭᱮᱫᱟ, ᱜᱟᱹᱲᱤ ᱞᱮᱠᱟ, ᱡᱮ ᱞᱮᱠᱟ ᱜᱟᱹᱲᱤ ᱪᱮᱫ ᱞᱮᱠᱟ, ᱰᱟᱹᱢᱨᱩ ᱪᱮᱫ ᱞᱮᱠᱟᱢ ᱵᱟᱡᱟᱣᱟ, ᱴᱷᱮᱸᱜᱟ ᱪᱮᱫ ᱞᱮᱠᱟᱢ ᱟᱹᱪᱩᱨᱟ, ᱚᱱᱠᱟ ᱠᱚ ᱮᱱᱮᱡᱼᱟ᱾ ᱱᱚᱝᱠᱟ ᱜᱮ ᱢᱚᱱᱰᱚᱞ ᱢᱩᱨᱢᱩ ᱦᱚᱸ ᱵᱤᱡᱮᱯᱤ ᱨᱮᱱ ᱦᱚᱲ ᱰᱟᱹᱢᱨᱩ ᱠᱚ ᱵᱟᱡᱟᱣᱫᱟ ᱟᱨ ᱱᱩᱭᱮ ᱮᱱᱮᱡ ᱠᱟᱱᱟ᱾ ᱟᱨ ᱚᱠᱟ ᱚᱸᱰᱮ ᱠᱟᱸᱰ ᱦᱩᱭᱮᱱ, ᱚᱠᱟ ᱫᱚ ᱵᱷᱚᱜᱽᱱᱟᱰ ᱨᱮ ᱫᱟᱞ ᱫᱟᱯᱟᱞ ᱦᱩᱭᱮᱱ, ᱞᱟᱹᱲᱦᱟᱹᱭ ᱛᱟᱯᱟᱢ ᱦᱩᱭᱮᱱ, ᱚᱱᱟ ᱨᱮᱫᱚ ᱚᱠᱚᱭ ᱫᱚ ᱯᱨᱚᱥᱟᱥᱚᱱ ᱠᱚ ᱛᱟᱦᱮᱸ ᱠᱟᱱ, ᱯᱩᱞᱤᱥ ᱠᱚ ᱛᱟᱦᱮᱸ ᱠᱟᱱ, ᱩᱱᱠᱩ ᱟᱨ ᱚᱠᱚᱭ ᱫᱚ ᱦᱚᱲ ᱠᱚ ᱛᱟᱦᱮᱸ ᱠᱟᱱ, ᱢᱚᱱᱰᱚᱞ ᱢᱩᱨᱢᱩ ᱨᱮᱱ ᱚᱠᱟ ᱫᱚ ᱥᱚᱸᱜᱮ ᱠᱚ ᱛᱟᱦᱮᱸ ᱠᱟᱱ, ᱩᱱᱠᱩ ᱛᱟᱞᱟᱨᱮ ᱚᱠᱟ ᱫᱚ ᱩᱱᱠᱩ ᱯᱩᱞᱤᱥ ᱯᱨᱚᱥᱟᱥᱚᱱ ᱢᱤᱫ ᱴᱷᱮᱸᱜᱟ ᱦᱚᱸ ᱩᱱᱠᱩ ᱫᱚ ᱵᱟᱠᱚ ᱪᱟᱞᱟᱣ ᱠᱟᱫᱟ᱾ ᱵᱟᱝ ᱫᱚ ᱜᱤᱫᱟᱹᱨ ᱜᱤᱫᱽᱨᱟᱹ ᱴᱷᱮᱡ, ᱵᱟᱝ ᱫᱚ ᱜᱚᱜᱚ ᱦᱚᱲ ᱴᱷᱮᱡ, ᱵᱟᱝ ᱫᱚ ᱚᱸᱰᱮᱱ ᱠᱚ ᱡᱟᱦᱟᱸᱭ ᱦᱚᱲ ᱴᱷᱮᱱ, ᱚᱸᱰᱮ ᱡᱟᱨᱣᱟ ᱟᱠᱟᱱ ᱦᱚᱲ ᱴᱷᱮᱱ, ᱚᱠᱚᱭ ᱴᱷᱮᱱ ᱦᱚᱸ ᱢᱤᱫ ᱴᱷᱮᱸᱜᱟ ᱦᱚᱸ ᱵᱟᱠᱚ ᱪᱟᱞᱟᱣ ᱟᱠᱟᱫᱟ᱾ ᱮᱠᱮᱱ ᱡᱚ ᱠᱚ ᱪᱟᱞᱟᱣ ᱟᱠᱟᱫ ᱠᱷᱟᱡ, ᱚᱠᱚᱭ ᱫᱚ ᱢᱚᱱᱰᱚᱞ ᱢᱩᱨᱢᱩ ᱨᱮᱱ, ᱩᱱᱤ ᱨᱮᱱ ᱥᱚᱸᱜᱮ ᱠᱚ ᱛᱟᱦᱮᱸ ᱠᱟᱱᱟ, ᱟᱨ ᱢᱚᱱᱰᱚᱞ ᱢᱩᱨᱢᱩ, ᱱᱩᱠᱩ ᱠᱚᱜᱮ ᱴᱷᱮᱸᱜᱟ, ᱴᱮᱸᱜᱚᱡ, ᱱᱚᱣᱟ ᱠᱚ ᱥᱟᱶᱛᱮ ᱚᱸᱰᱮ ᱚᱠᱟ ᱫᱷᱤᱨᱤ ᱠᱚ ᱛᱟᱦᱮᱸ ᱠᱟᱱ, ᱚᱱᱟᱜᱮ ᱯᱩᱨᱟᱹ ᱟᱸᱫᱷᱟ ᱫᱷᱩᱱ ᱪᱟᱯᱟᱫ ᱠᱚ ᱮᱦᱚᱵ ᱮᱱᱟ᱾ ᱟᱨ ᱚᱠᱚᱭ ᱠᱚ ᱩᱱᱠᱩ ᱵᱚᱱ ᱧᱮᱞ ᱟᱠᱟᱫ ᱠᱚ, ᱚᱠᱚᱭ ᱫᱚ ᱵᱚᱦᱚᱜ ᱨᱮ ᱵᱟᱡᱟᱣ ᱟᱠᱟᱱ, ᱚᱠᱚᱭ ᱫᱚ ᱜᱤᱫᱽᱨᱟᱹ ᱠᱚᱠᱚ ᱵᱟᱡᱟᱣ ᱟᱠᱟᱱ, ᱟᱭᱳ ᱦᱚᱲ ᱠᱚ ᱚᱠᱚᱭᱟᱜ ᱢᱟᱭᱟᱝ ᱡᱚᱨᱚᱜ ᱠᱟᱱ ᱛᱟᱭ, ᱩᱱᱠᱩ ᱫᱚ ᱯᱩᱞᱤᱥᱟᱜ ᱴᱷᱮᱸᱜᱟ ᱛᱮᱫᱚ ᱵᱟᱝ, ᱩᱱᱠᱩ ᱫᱚ ᱚᱠᱚᱭ ᱫᱚ ᱢᱚᱱᱰᱚᱞ ᱢᱩᱨᱢᱩ ᱨᱮᱱ ᱥᱚᱸᱜᱮ ᱠᱚ ᱛᱟᱦᱮᱸ ᱠᱟᱱ, ᱩᱱᱠᱩᱣᱟᱜ ᱚᱠᱟ ᱫᱚ ᱫᱷᱤᱨᱤ ᱠᱚ ᱪᱟᱯᱟᱫ ᱠᱮᱫ, ᱦᱟᱱᱛᱮ ᱱᱟᱛᱮ ᱠᱚ ᱪᱟᱯᱟᱫ ᱠᱮᱫ, ᱚᱱᱟ ᱛᱮᱜᱮ ᱠᱚ ᱡᱚᱥ ᱟᱠᱟᱱᱟ᱾ ᱢᱮᱱᱠᱷᱟᱱ ᱩᱱᱠᱩ ᱚᱠᱚᱭ ᱯᱩᱞᱤᱥ ᱯᱨᱚᱥᱟᱥᱚᱱ ᱠᱚ ᱛᱟᱦᱮᱸ ᱠᱟᱱ, ᱩᱱᱠᱩ ᱫᱚ ᱢᱤᱫ ᱴᱷᱮᱸᱜᱟ ᱦᱚᱸ ᱵᱟᱝ ᱠᱚ ᱪᱟᱞᱟᱣ ᱠᱟᱫᱟ᱾ ᱟᱨ ᱡᱚ ᱠᱚ ᱪᱟᱞᱟᱣ ᱟᱠᱟᱫ ᱠᱷᱟᱡ, ᱡᱟᱦᱟᱱ ᱦᱟᱹᱛᱭᱟᱹᱨ ᱠᱚ ᱪᱟᱞᱟᱣ ᱟᱠᱟᱫ ᱠᱷᱟᱡ, ᱮᱠᱮᱱ ᱩᱱᱠᱩ ᱢᱚᱱᱰᱚᱞ ᱢᱩᱨᱢᱩ ᱨᱮᱱ ᱩᱱᱠᱩ ᱥᱚᱸᱜᱮ ᱠᱚ ᱛᱟᱦᱮᱸ ᱠᱟᱱ, ᱩᱱᱠᱩ ᱠᱚ ᱪᱟᱞᱟᱣ ᱠᱟᱫᱟ᱾ ᱟᱨ ᱚᱱᱠᱟ ᱞᱮᱠᱟᱜᱮ ᱱᱚᱰᱮᱱᱟᱜ ᱠᱟᱸᱰ ᱫᱚ ᱦᱩᱭ ᱠᱟᱱᱟ᱾ ᱛᱚᱵᱮ ᱠᱷᱟᱱ ᱱᱚᱣᱟ ᱠᱟᱛᱷᱟ ᱦᱚᱸ ᱤᱧ ᱫᱚ ᱵᱟᱹᱧ ᱢᱮᱱᱫᱟ, ᱱᱚᱣᱟ ᱠᱟᱛᱷᱟ ᱦᱚᱸ ᱱᱩᱜᱼᱩ ᱱᱩᱭ ᱥᱠᱨᱤᱱ ᱨᱮᱯᱮ ᱧᱮᱞᱮ ᱠᱟᱱ, ᱱᱩᱭ ᱜᱮᱭ ᱢᱮᱢᱮᱱ ᱠᱟᱱᱟ᱾ ᱱᱩᱭ ᱫᱚ ᱚᱠᱚᱭ ᱫᱚ ᱨᱟᱡᱟᱨᱟᱢ ᱢᱟᱨᱟᱱᱰᱤ, ᱨᱟᱡᱟᱨᱟᱢ ᱢᱟᱨᱟᱱᱰᱤ ᱠᱚ ᱢᱮᱛᱟᱭᱟ᱾ ᱟᱨ ᱱᱩᱭ ᱫᱚ ᱚᱠᱟ ᱫᱚ JAM party ᱠᱷᱚᱱ ᱚᱠᱟ ᱫᱚ ᱡᱮᱞᱟ ᱯᱨᱚᱵᱚᱠᱛᱟ ᱠᱟᱱᱟᱭ ᱱᱩᱭ ᱫᱚ᱾ ᱟᱨ ᱩᱱᱤ ᱨᱟᱡᱟᱨᱟᱢ ᱢᱟᱨᱟᱱᱰᱤ ᱜᱮ ᱱᱚᱣᱟ ᱠᱟᱛᱷᱟ ᱫᱚᱭ ᱢᱮᱱᱫᱟ᱾ ᱛᱚᱵᱮ ᱫᱮᱞᱟ ᱟᱨᱦᱚᱸ ᱵᱚᱱ ᱟᱸᱡᱚᱢ ᱠᱟᱛᱟᱭ ᱞᱮᱜᱮ᱾ ᱚᱠᱟ ᱚᱸᱰᱮ ᱜᱷᱚᱴᱱᱟ ᱜᱷᱟᱴᱟᱣᱱᱟ, ᱯᱩᱞᱤᱥ ᱯᱟᱥᱮᱡ ᱚᱸᱰᱮ ᱤᱧ ᱵᱩᱡᱷᱟᱹᱣ ᱮᱫᱟ 1500 ᱠᱷᱚᱱ 2000 ᱜᱟᱱ ᱯᱟᱥᱮᱡ ᱯᱩᱞᱤᱥ ᱯᱷᱳᱨᱥ ᱠᱚ ᱛᱟᱦᱮᱸ ᱠᱟᱱᱟ᱾ ᱟᱨ ᱱᱩᱠᱩ ᱚᱠᱚᱭ ᱛᱟᱦᱮᱸ ᱠᱟᱱᱟ, ᱱᱩᱠᱩ ᱟᱱᱫᱳᱞᱚᱱ ᱨᱚᱛ ᱦᱚᱲ ᱠᱟᱹᱦᱤ ᱱᱟ ᱠᱟᱹᱦᱤ 200 ᱜᱟᱱ ᱠᱚ ᱛᱟᱦᱮᱸ ᱠᱟᱱᱟ, 300 ᱜᱟᱱ ᱠᱚ ᱛᱟᱦᱮᱸ ᱠᱟᱱᱟ, ᱤᱱᱟᱹ ᱠᱷᱚᱱ ᱰᱷᱮᱨ ᱵᱟᱠᱚ ᱦᱩᱭ ᱫᱟᱲᱮᱭᱟᱜᱼᱟ᱾ ᱢᱮᱱᱠᱷᱟᱱ ᱟᱯᱮ ᱵᱷᱤᱰᱤᱭᱳ ᱠᱚᱦᱚᱸ ᱯᱟᱥᱮᱡ ᱯᱮ ᱧᱮᱞ ᱟᱠᱟᱫᱟ ᱚᱸᱰᱮᱱᱟᱜ ᱠᱟᱨᱡᱚᱠᱨᱚᱢ ᱤᱭᱟᱹ ᱨᱮᱭᱟᱜ, ᱚᱱᱟ ᱢᱩᱴᱵᱷᱮᱲ ᱨᱮᱭᱟᱜ᱾ ᱢᱩᱴᱵᱷᱮᱲ ᱨᱮ ᱚᱸᱰᱮᱱ ᱠᱚ ᱦᱚᱲ ᱢᱚᱱᱰᱚᱞ ᱢᱩᱨᱢᱩ ᱥᱟᱶ ᱥᱟᱶᱛᱮ ᱛᱤᱱᱟᱹᱜ ᱦᱚᱲ ᱠᱚ ᱛᱟᱦᱮᱸ ᱠᱟᱱᱟ, ᱩᱱᱠᱩ ᱜᱮ ᱯᱩᱞᱤᱥ ᱯᱨᱚᱥᱟᱥᱚᱱ ᱩᱯᱚᱨ ᱨᱮ ᱞᱟᱴᱷᱤ ᱠᱚ ᱵᱚᱨᱥᱟᱣ ᱠᱮᱫᱟ, ᱴᱮᱸᱜᱚᱡ ᱠᱚ ᱪᱟᱞᱟᱣ ᱠᱮᱫᱟ, ᱟᱜᱼᱥᱟᱨ ᱠᱚ ᱪᱟᱞᱟᱣ ᱠᱮᱫᱟ᱾ ᱯᱨᱚᱥᱟᱥᱚᱱ ᱵᱮᱪᱟᱨᱟ ᱟᱢ ᱧᱮᱞ ᱞᱮᱠᱚ ᱠᱷᱟᱱ ᱢᱤᱫᱴᱮᱡ ᱦᱚᱲ ᱩᱯᱚᱨ ᱨᱮᱦᱚᱸ ᱚᱱᱠᱟᱱᱟᱜ ᱢᱚᱦᱤᱞᱟ ᱩᱯᱚᱨ ᱨᱮ ᱴᱷᱮᱸᱜᱟ ᱵᱟᱠᱚ ᱪᱟᱞᱟᱣ ᱞᱮᱫᱟ, ᱵᱟᱝ ᱫᱚ ᱜᱤᱫᱽᱨᱟᱹ ᱩᱯᱚᱨ ᱨᱮ ᱴᱷᱮᱸᱜᱟ ᱠᱚ ᱪᱟᱞᱟᱣ ᱞᱮᱫᱟ᱾ ᱟᱫᱚ ᱱᱚᱣᱟ ᱚᱠᱚᱭ ᱢᱮᱱᱫᱟ ᱡᱮ ᱢᱚᱦᱤᱞᱟ ᱠᱚᱠᱚ ᱫᱟᱞ ᱠᱮᱫ ᱠᱚᱣᱟ, ᱜᱤᱫᱽᱨᱟᱹ ᱠᱚ ᱫᱟᱞ ᱠᱮᱫ ᱠᱚᱣᱟ, ᱵᱷᱟᱞᱮ ᱯᱷᱳᱴᱳ ᱨᱮ ᱦᱮᱡ ᱠᱟᱱᱟ, ᱦᱩᱭ ᱫᱟᱲᱮᱭᱟᱜᱼᱟ ᱯᱟᱥᱮᱡ ᱱᱚᱣᱟ ᱵᱷᱟᱜᱽᱫᱟᱲ ᱨᱮ ᱚᱠᱚᱭᱴᱟᱜ ᱪᱚ ᱫᱷᱤᱨᱤ ᱡᱮᱞᱮᱠᱟ ᱠᱚ ᱪᱟᱯᱟᱫ ᱮᱫ ᱛᱟᱦᱮᱸ, ᱯᱟᱥᱮᱡ ᱩᱱᱠᱩ ᱜᱤᱫᱽᱨᱟᱹ ᱫᱷᱤᱨᱤ ᱠᱚᱛᱮ ᱠᱚ ᱡᱚᱥ ᱟᱠᱟᱱ᱾ ᱢᱮᱱᱠᱷᱟᱱ ᱯᱩᱞᱤᱥ ᱦᱚᱛᱮ ᱛᱮ ᱯᱟᱥᱮᱡ ᱤᱧ ᱵᱩᱡᱷᱟᱹᱣ ᱮᱫᱟ ᱢᱤᱫᱴᱮᱡ ᱜᱚᱜᱚ ᱡᱚᱱᱟ ᱩᱯᱚᱨ ᱨᱮᱦᱚᱸ ᱫᱟᱞ ᱵᱟᱝ ᱦᱩᱭ ᱠᱟᱱᱟ ᱟᱨ ᱜᱤᱫᱽᱨᱟᱹ ᱪᱮᱛᱟᱱ ᱨᱮᱦᱚᱸ ᱵᱟᱝ ᱫᱟᱞ ᱦᱩᱭ ᱠᱟᱱᱟ᱾ ᱦᱮᱸ, ᱤᱱᱟᱹ ᱥᱚᱛ ᱜᱮᱭᱟ᱾ ᱯᱷᱳᱴᱳ ᱠᱚᱨᱮ ᱱᱟᱦᱟᱜ ᱧᱮᱞ ᱯᱮ, ᱵᱷᱤᱰᱤᱭᱳ ᱠᱚᱨᱮ, ᱡᱮ ᱚᱸᱰᱮᱱ ᱠᱚ ᱦᱚᱲ ᱛᱤᱱᱟᱹᱜ ᱠᱚ ᱛᱟᱦᱮᱸ ᱠᱟᱱᱟ ᱩᱯᱫᱨᱵᱤ ᱦᱚᱲ, ᱩᱱᱠᱩ ᱵᱷᱚᱨᱯᱩᱨ ᱛᱤᱱᱟᱹᱜ ᱫᱷᱤᱨᱤ ᱠᱚ ᱧᱟᱢ ᱠᱮᱫᱟ, ᱩᱱᱟᱹᱜ ᱯᱨᱚᱥᱟᱥᱚᱱ ᱩᱯᱚᱨ ᱨᱮ ᱵᱷᱤᱲ ᱛᱟᱞᱟᱨᱮ ᱪᱟᱯᱟᱫ ᱨᱮᱭᱟᱜ ᱠᱚ ᱜᱚᱴᱟ ᱠᱮᱫᱟ᱾ ᱚᱱᱟ ᱪᱟᱯᱟᱫ ᱨᱮᱜᱮ ᱤᱧ ᱵᱩᱡᱷᱟᱹᱣ ᱮᱫᱟ ᱯᱟᱥᱮᱡ ᱦᱩᱭ ᱫᱟᱲᱮᱭᱟᱜᱼᱟ ᱚᱠᱚᱭ ᱠᱚ ᱜᱤᱫᱽᱨᱟᱹ ᱠᱚᱣᱟᱜ ᱪᱟᱸᱫᱤ ᱠᱚᱨᱮ ᱯᱟᱥᱮᱡ ᱠᱚ ᱞᱟᱜᱟᱣ ᱟᱠᱟᱱᱟ᱾ ᱛᱚᱵᱮ ᱠᱷᱟᱱ ᱱᱩᱭᱟᱜ ᱠᱟᱛᱷᱟ ᱦᱚᱸ ᱱᱚᱜᱼᱚ ᱱᱚᱝᱠᱟ ᱯᱮ ᱟᱸᱡᱚᱢ ᱠᱮᱫᱟ᱾ ᱛᱚᱵᱮ ᱥᱟᱱᱟᱢ ᱫᱤᱥᱚᱢ ᱯᱮᱲᱟ ᱠᱚᱴᱷᱮᱡ ᱱᱩᱭᱟᱜ ᱠᱟᱛᱷᱟ ᱚᱠᱟ ᱞᱮᱠᱟ ᱯᱮ ᱟᱸᱡᱚᱢ ᱠᱮᱫᱟ, ᱚᱱᱟ ᱦᱤᱥᱟᱹᱵ ᱛᱮ ᱟᱯᱮᱭᱟᱜ ᱢᱚᱱᱮ ᱨᱮ ᱜᱟᱱᱰᱚᱱ ᱠᱟᱛᱮ ᱟᱯᱮᱭᱟᱜ ᱦᱩᱫᱤᱥ ᱪᱮᱫ ᱨᱟᱠᱟᱵᱚᱜ ᱠᱟᱱᱟ, ᱟᱯᱮᱭᱟᱜ ᱵᱤᱪᱟᱹᱨ ᱪᱮᱫ ᱮ ᱢᱮᱱᱫᱟ, ᱚᱱᱟ ᱦᱤᱥᱟᱹᱵ ᱛᱮ ᱟᱯᱮᱭᱟᱜ ᱵᱤᱪᱟᱹᱨ ᱠᱟᱛᱮ ᱱᱚᱣᱟ ᱠᱚᱢᱮᱱᱴ ᱵᱚᱠᱥ ᱨᱮ ᱟᱯᱮᱭᱟᱜ ᱠᱟᱛᱷᱟ ᱮᱢ ᱯᱮ, ᱟᱯᱮ ᱠᱚᱢᱮᱱᱴ ᱠᱟᱛᱮ ᱵᱟᱲᱟᱭ ᱦᱚᱪᱚᱧ ᱯᱮ᱾ ᱟᱨ ᱛᱚᱵᱮ ᱠᱷᱟᱱ ᱞᱟᱦᱟ ᱥᱮᱫ ᱟᱵᱚ ᱵᱚᱱ ᱠᱟᱛᱷᱟᱭᱟ ᱡᱮ ᱱᱚᱣᱟ ᱜᱷᱚᱴᱱᱟ ᱟᱹᱰᱤ ᱫᱟᱨᱫᱽᱱᱟᱠ ᱜᱷᱚᱴᱱᱟ ᱜᱮ ᱜᱷᱚᱴᱟᱣᱱᱟ, ᱡᱮ ᱥᱟᱱᱟᱢ ᱦᱚᱲ ᱠᱚ ᱢᱮᱱᱟ ᱡᱮ ᱱᱚᱝᱠᱟᱱᱟᱜ ᱜᱷᱚᱴᱱᱟ ᱫᱚ ᱟᱞᱚ ᱦᱩᱭᱩᱜ ᱡᱟᱹᱨᱩᱲ, ᱟᱨ ᱱᱚᱣᱟ ᱫᱚ ᱟᱹᱰᱤ ᱢᱟᱨᱟᱝ ᱟᱹᱰᱤ ᱵᱟᱹᱲᱤᱡ ᱜᱷᱚᱴᱱᱟ ᱜᱮ ᱦᱩᱭᱱᱟ᱾ ᱟᱫᱚ ᱪᱮᱫ ᱮᱢ ᱢᱮᱱᱟ, ᱱᱚᱣᱟ ᱜᱷᱚᱴᱱᱟ ᱦᱩᱭᱩᱜ ᱨᱮᱭᱟᱜ ᱚᱠᱟ ᱛᱟᱦᱮᱸ ᱠᱟᱱ, ᱚᱱᱟ ᱫᱚ ᱮᱠᱮᱱ ᱱᱚᱜᱼᱚᱭ ᱵᱟᱨᱭᱟ ᱯᱟᱨᱴᱤ ᱠᱟᱠᱷᱟᱱ ᱛᱮ, ᱵᱤᱡᱮᱯᱤ ᱟᱨ ᱡᱮᱮᱢᱮᱢ, ᱱᱚᱣᱟ ᱯᱟᱨᱴᱤ ᱠᱟᱠᱷᱟᱱ ᱛᱮ ᱛᱤᱦᱤᱧ ᱱᱩᱱᱟᱹᱜ ᱢᱟᱨᱟᱝ ᱠᱟᱱᱰ ᱦᱩᱭᱱᱟ᱾ ᱥᱟᱹᱨᱤ ᱠᱟᱛᱷᱟ ᱠᱟᱱ ᱜᱮᱭᱟ, ᱚᱠᱚᱭ ᱫᱚ ᱩᱱᱤ ᱢᱚᱱᱰᱚᱞ ᱢᱩᱨᱢᱩ, ᱩᱱᱤ ᱵᱤᱡᱮᱯᱤ ᱯᱟᱨᱴᱤ ᱛᱮᱭ ᱪᱟᱞᱟᱣ ᱟᱠᱟᱱᱟ, ᱟᱨ ᱚᱱᱟ ᱵᱤᱡᱮᱯᱤ ᱯᱟᱨᱴᱤ ᱛᱮᱭ ᱪᱟᱞᱟᱣ ᱟᱠᱟᱱᱟ᱾ ᱟᱨᱦᱚᱸ ᱚᱸᱰᱮᱱᱤᱡ ᱚᱠᱚᱭ ᱫᱚ ᱚᱱᱟ ᱵᱚᱝᱥ ᱨᱮᱱ ᱜᱮ, ᱚᱠᱚᱭ ᱫᱚ ᱨᱩᱯᱪᱟᱸᱫᱽ ᱢᱩᱨᱢᱩ ᱠᱟᱱᱟᱭ, ᱱᱩᱭ ᱫᱚ ᱡᱮᱮᱢᱮᱢ ᱯᱟᱨᱴᱤ, ᱚᱸᱰᱮᱱ ᱠᱚ ᱦᱚᱲ ᱜᱮᱠᱚ ᱦᱟᱹᱴᱤᱧ ᱟᱠᱟᱱᱟ᱾ ᱟᱨ ᱱᱚᱝᱠᱟ ᱚᱸᱰᱮ ᱩᱱᱠᱩ ᱯᱟᱨᱴᱤ ᱨᱮᱱ ᱦᱚᱲ ᱚᱸᱰᱮ ᱠᱚ ᱦᱟᱹᱴᱤᱧ ᱠᱮᱫ ᱠᱚᱣᱟ, ᱟᱨ ᱱᱩᱠᱩ ᱩᱱᱠᱩᱣᱟᱜ ᱯᱟᱨᱴᱤᱭᱟᱜ ᱠᱟᱛᱷᱟ ᱠᱚ ᱟᱸᱡᱚᱢ ᱠᱮᱫᱟ, ᱟᱨ ᱚᱱᱟ ᱦᱤᱥᱟᱹᱵ ᱛᱮ ᱩᱱᱠᱩ ᱟᱯᱟᱱ ᱟᱹᱯᱤᱱ ᱦᱮᱱᱛᱮ ᱱᱟᱛᱮ ᱠᱚ ᱴᱟᱱᱟᱜ ᱠᱟᱱᱟ, ᱟᱨ ᱯᱟᱨᱴᱤ ᱨᱮᱱ ᱦᱚᱲ ᱟᱯᱱᱟ ᱟᱹᱯᱱᱤ ᱦᱤᱥᱟᱹᱵ ᱛᱮ ᱩᱱᱠᱩ ᱦᱚᱲ ᱠᱚ ᱴᱟᱨᱠᱟᱣ ᱠᱮᱫ ᱠᱚᱣᱟ ᱥᱮᱠᱚ ᱴᱟᱨᱜᱮᱴ ᱠᱮᱫ ᱠᱚᱣᱟ᱾ ᱟᱨ ᱚᱱᱠᱟ ᱞᱮᱠᱟᱛᱮ ᱛᱤᱦᱤᱧᱟᱜ ᱚᱱᱟ ᱩᱱ ᱢᱟᱨᱟᱝ ᱜᱷᱟᱴᱱᱟ, ᱩᱱ ᱢᱟᱨᱟᱝ ᱮᱛᱤᱦᱟᱥᱤᱠ ᱡᱟᱭᱜᱟ ᱨᱮ ᱩᱱ ᱢᱟᱨᱟᱝ ᱠᱟᱱᱰ, ᱩᱱ ᱢᱟᱨᱟᱝ ᱜᱷᱟᱴᱱᱟ ᱜᱷᱟᱴᱟᱣᱱᱟ᱾ ᱟᱫᱚ ᱱᱚᱣᱟ ᱨᱮ ᱟᱵᱚ ᱵᱚᱱ ᱦᱩᱫᱤᱥᱟ ᱡᱮ ᱟᱹᱰᱤ ᱢᱟᱨᱟᱝ ᱥᱟᱣᱟᱞ ᱨᱟᱠᱟᱵᱚᱜ ᱠᱟᱱᱟ ᱡᱮ ᱚᱠᱚᱭ ᱫᱚ ᱯᱟᱨᱴᱤ ᱨᱮᱱ, ᱚᱠᱚᱭ ᱫᱚ ᱵᱤᱡᱮᱯᱤ ᱯᱟᱨᱴᱤ ᱛᱮᱭ ᱪᱟᱞᱟᱣ ᱟᱠᱟᱱ, ᱚᱠᱚᱭ ᱫᱚ ᱪᱟᱹᱢᱯᱟᱹᱭ ᱥᱚᱨᱮᱱ ᱱᱤᱛ ᱚᱠᱟᱨᱮ ᱢᱮᱱᱟᱭᱟ? ᱱᱚᱣᱟ ᱟᱹᱰᱤ ᱢᱟᱨᱟᱝ ᱠᱟᱛᱷᱟ ᱨᱟᱠᱟᱵᱚᱜ ᱠᱟᱱᱟ, ᱟᱹᱰᱤ ᱢᱟᱨᱟᱝ ᱠᱩᱠᱞᱤ ᱡᱟᱱᱟᱢᱚᱜ ᱠᱟᱱᱟ, ᱟᱹᱰᱤ ᱢᱟᱨᱟᱝ ᱥᱚᱣᱟᱞ ᱨᱟᱠᱟᱵᱚᱜ ᱠᱟᱱᱟ ᱡᱮ ᱩᱱᱤ ᱚᱠᱟᱨᱮ ᱢᱮᱱᱟᱭᱟ, ᱩᱱᱤᱭᱟᱜ ᱵᱮᱭᱟᱱ ᱪᱮᱫᱟᱜ ᱵᱟᱝ ᱦᱤᱡᱩᱜ ᱠᱟᱱᱟ? ᱡᱮ ᱠᱤ ᱚᱠᱚᱭ ᱫᱚ ᱵᱟᱨᱭᱟ ᱠᱚ ᱥᱟᱵ ᱟᱠᱟᱫ ᱠᱤᱱ, ᱚᱠᱚᱭ ᱫᱚ ᱟᱨ ᱪᱟᱹᱢᱯᱟᱹᱭ ᱥᱚᱨᱮᱱ ᱨᱮᱱ ᱠᱟᱹᱨᱤᱵᱤ ᱠᱤᱱ ᱠᱚ ᱢᱮᱛᱟᱣ ᱠᱤᱱ ᱠᱟᱱᱟ᱾ ᱢᱤᱫᱴᱮᱱ ᱫᱚ ᱯᱚᱛᱨᱚᱠᱟᱨ ᱠᱟᱱᱟ ᱟᱨ ᱪᱤᱞᱤ ᱠᱟᱱᱟ ᱢᱤᱫᱴᱮᱱ ᱫᱚ, ᱢᱮᱱᱠᱷᱟᱱ ᱱᱤᱱᱟᱹᱜ ᱠᱚ ᱢᱮᱱᱫᱟ ᱡᱮ ᱚᱠᱚᱭ ᱫᱚ ᱪᱟᱹᱢᱯᱟᱹᱭ ᱥᱚᱨᱮᱱ ᱨᱮᱱ ᱠᱟᱹᱨᱤᱵᱤ ᱦᱚᱲ ᱠᱟᱱᱟ ᱠᱤᱱ ᱟᱨ ᱩᱱᱠᱤᱱ ᱩᱱᱟᱹᱜ ᱩᱱᱟᱹᱜ ᱯᱟᱭᱥᱟ ᱠᱚ ᱥᱮ ᱠᱤᱪᱨᱤᱡ ᱠᱚ ᱩᱱᱟᱹᱜ ᱚᱱᱟ ᱚᱠᱟ ᱫᱚ ᱦᱩᱞ ᱫᱤᱵᱚᱥ ᱠᱷᱚᱱ 8 ᱫᱤᱱ ᱞᱟᱦᱟ ᱠᱷᱚᱱ ᱚᱱᱟ ᱮᱨᱤᱭᱟ ᱨᱮ ᱥᱮᱱ ᱠᱟᱛᱮ ᱩᱱᱠᱤᱱ ᱚᱱᱟ ᱠᱤᱪᱨᱤᱡ ᱠᱚ ᱟᱨ ᱯᱟᱭᱥᱟ ᱠᱚ ᱟᱨ ᱥᱟᱶ ᱥᱟᱶᱛᱮ ᱦᱟᱹᱛᱭᱟᱹᱨ ᱠᱚᱠᱤᱱ ᱦᱟᱹᱴᱤᱧ ᱟᱠᱟᱫᱟ᱾ ᱟᱨ ᱱᱚᱝᱠᱟᱱᱟᱜ ᱩᱱᱠᱩᱣᱟᱜ ᱢᱮᱱ ᱠᱟᱱᱟ᱾ ᱟᱨ ᱚᱱᱟ ᱞᱮᱠᱟᱛᱮ ᱩᱱᱠᱤᱱ ᱠᱚ ᱥᱟᱵ ᱠᱟᱜ ᱠᱤᱱᱟᱹ᱾ ᱢᱮᱱᱠᱷᱟᱱ ᱛᱟᱭᱚᱢ ᱛᱮ ᱚᱠᱟ ᱞᱮᱠᱟ ᱛᱮᱠᱚ ᱥᱟᱵ ᱠᱮᱫ ᱠᱤᱱᱟᱹ, ᱚᱠᱟ ᱞᱮᱠᱟᱛᱮ ᱵᱟᱝ, ᱢᱮᱱᱠᱷᱟᱱ ᱩᱱ ᱡᱚᱠᱷᱮᱡ ᱫᱚ ᱚᱠᱟ ᱨᱮᱠᱚ ᱛᱟᱦᱮᱸ ᱠᱟᱱᱟ ᱩᱱᱠᱩ ᱥᱟᱥᱟᱵ ᱵᱟᱞᱟ? ᱪᱮᱫᱟᱜ ᱵᱟᱠᱚ ᱥᱟᱵ ᱞᱮᱫ ᱠᱤᱱᱟᱹ? ᱡᱚᱵ ᱚᱸᱰᱮ ᱩᱱᱟᱹᱜ ᱫᱤᱱ ᱠᱷᱚᱡ, ᱩᱱᱟᱹᱜ 2-3 ᱫᱤᱱ ᱞᱟᱦᱟ ᱠᱷᱚᱱ ᱚᱸᱰᱮ ᱚᱱᱟ ᱠᱚ ᱡᱤᱱᱤᱥ ᱠᱤᱱ ᱦᱟᱹᱴᱤᱧ ᱠᱟᱱ ᱛᱟᱦᱮᱸᱫ, ᱩᱱ ᱡᱚᱠᱷᱮᱡ ᱚᱠᱟ ᱨᱮᱠᱚ ᱛᱟᱦᱮᱸ ᱠᱟᱱᱟ ᱟᱨ ᱵᱟᱠᱚ ᱥᱟᱵ ᱞᱮᱫ ᱠᱤᱱᱟᱹ? ᱟᱨ ᱱᱤᱛ ᱩᱱᱠᱤᱱ ᱠᱚ ᱥᱟᱵ ᱟᱠᱟᱫ ᱠᱤᱱᱟᱹ, ᱟᱨ ᱩᱱᱠᱤᱱ ᱠᱚ ᱥᱟᱵ ᱠᱮᱫ ᱠᱤᱱ ᱨᱮᱦᱚᱸ ᱱᱤᱛᱚᱜ ᱪᱟᱹᱢᱯᱟᱹᱭ ᱥᱚᱨᱮᱱ ᱚᱠᱟᱨᱮ ᱢᱮᱱᱟᱭᱟ? ᱩᱱᱤᱭᱟᱜ ᱵᱮᱭᱟᱱ ᱪᱮᱫᱟᱜ ᱵᱟᱝ ᱦᱤᱡᱩᱜ ᱠᱟᱱ ᱛᱟᱭᱟ? ᱪᱮᱫ ᱩᱱᱤ ᱱᱚᱣᱟ ᱠᱚ ᱜᱷᱟᱴᱱᱟ ᱥᱮ ᱩᱱᱟᱹᱜ ᱦᱟᱹᱵᱤᱡ ᱟᱡ ᱨᱮ ᱟᱨᱳᱯ ᱪᱟᱞᱟᱜ ᱠᱟᱱ ᱨᱮᱦᱚᱸ ᱡᱟᱦᱟᱱᱟᱜ ᱢᱮᱢᱮᱱ ᱵᱟᱝ ᱥᱟᱱᱟᱭᱮᱫᱮᱭᱟ? ᱪᱮᱫ ᱥᱟᱹᱨᱤᱜᱮ ᱩᱱᱤ ᱛᱮᱫ ᱠᱟᱱᱟᱭ ᱚᱱᱟ ᱨᱮᱱ ᱫᱳᱥᱤ? ᱱᱚᱣᱟ ᱟᱹᱰᱤ ᱢᱟᱨᱟᱝ ᱥᱟᱣᱟᱞ ᱡᱟᱱᱟᱢᱚᱜ ᱠᱟᱱᱟ᱾ ᱟᱨ ᱥᱟᱶᱛᱮ ᱱᱤᱛᱚᱜ ᱚᱠᱟ ᱫᱚ ᱡᱮᱮᱢᱮᱢ ᱥᱚᱨᱠᱟᱨ, ᱚᱠᱚᱭ ᱫᱚ ᱱᱤᱛᱚᱜ ᱟᱵᱚᱨᱮᱱ ᱢᱩᱠᱷᱭᱚᱢᱚᱱᱛᱨᱤ ᱢᱟᱱᱚᱛᱟᱱ ᱦᱮᱢᱚᱱᱛ ᱥᱚᱨᱮᱱ, ᱱᱩᱭ ᱚᱠᱟᱨᱮ ᱢᱮᱱᱟᱭᱟ? ᱱᱩᱭ ᱪᱮᱛᱟᱱ ᱨᱮᱦᱚᱸ ᱟᱹᱰᱤ ᱢᱟᱨᱟᱝ ᱥᱟᱣᱟᱞ ᱛᱤᱸᱜᱩᱜ ᱠᱟᱱᱟ ᱡᱮ ᱱᱤᱛ ᱱᱩᱱ ᱢᱟᱨᱟᱝ ᱜᱷᱟᱴᱱᱟ ᱦᱩᱭᱱᱟ ᱱᱚᱰᱮ, ᱢᱮᱱᱠᱷᱟᱱ ᱩᱱᱤ ᱪᱮᱫᱟᱜ ᱮ ᱛᱷᱤᱨ ᱟᱠᱟᱱᱟ? ᱢᱤᱫ ᱠᱟᱛᱷᱟ ᱩᱱᱤᱭᱟᱜ ᱵᱮᱭᱟᱱ ᱵᱟᱝ ᱦᱤᱡᱩᱜ ᱠᱟᱱ ᱛᱟᱭᱟ᱾ ᱟᱹᱠᱷᱤᱨ ᱪᱮᱫ ᱮ ᱦᱩᱫᱤᱥ ᱠᱟᱱᱟ? ᱪᱮᱫᱟᱜ ᱵᱟᱭ ᱨᱚᱲ ᱮᱫᱟ? ᱱᱚᱣᱟ ᱠᱚ ᱵᱟᱠᱷᱨᱟ ᱛᱮ ᱪᱮᱫ ᱮ ᱜᱩᱱᱤ ᱵᱷᱟᱹᱵᱤᱜ ᱠᱟᱱᱟ? ᱪᱮᱫ ᱦᱩᱫᱤᱥ ᱨᱮ ᱢᱮᱱᱟᱭᱟ? ᱪᱮᱫᱟᱜ ᱵᱟᱭ ᱨᱚᱲ ᱮᱫᱟ? ᱱᱚᱣᱟ ᱨᱮ ᱩᱱᱤ ᱡᱟᱦᱟᱱ ᱡᱟᱞᱟ ᱵᱟᱝ ᱯᱟᱲᱟᱣᱟᱭ ᱠᱟᱱᱟ? ᱱᱚᱣᱟ ᱠᱚ ᱩᱱ ᱢᱟᱨᱟᱝ ᱟᱭᱟᱜ ᱡᱟᱭᱜᱟ ᱨᱮ, ᱡᱚᱵᱠᱤ ᱚᱱᱟ ᱵᱤᱫᱷᱟᱱ ᱥᱚᱵᱷᱟ ᱦᱚᱸ, ᱚᱠᱟ ᱫᱚ ᱚᱱᱟ ᱚᱸᱰᱮᱱᱟᱜ ᱵᱤᱫᱷᱟᱱ ᱥᱚᱵᱷᱟ ᱦᱚᱸ ᱟᱭᱟᱜ ᱡᱟᱭᱜᱟ ᱯᱟᱲᱟᱜ ᱠᱟᱱᱟ, ᱟᱭᱟᱜ ᱵᱤᱫᱷᱟᱱ ᱥᱚᱵᱷᱟ ᱦᱩᱭᱩᱜ ᱠᱟᱱᱟ, ᱚᱱᱟ ᱚᱸᱰᱮ ᱠᱷᱚᱡ ᱮ ᱡᱤᱛᱟᱹᱣ ᱠᱟᱱᱟ᱾ ᱟᱨ ᱚᱱᱟ ᱡᱟᱭᱜᱟ ᱨᱮᱜᱮ ᱩᱱ ᱢᱟᱨᱟᱝ ᱠᱟᱸᱰ ᱦᱩᱭᱱᱟ, ᱢᱮᱱᱠᱷᱟᱱ ᱩᱱᱤ ᱱᱤᱛ ᱦᱚᱸ ᱮᱠᱫᱚᱢ ᱥᱟᱱᱛ ᱜᱮ ᱢᱮᱱᱟᱭᱟ, ᱛᱷᱤᱨ ᱜᱮ ᱢᱮᱱᱟᱭᱟ᱾ ᱪᱮᱫᱟᱜ? ᱪᱮᱫ ᱠᱷᱟᱹᱛᱤᱨ? ᱱᱚᱣᱟ ᱟᱹᱰᱤ ᱢᱟᱨᱟᱝ ᱩᱱᱤ ᱪᱮᱛᱟᱱ ᱨᱮᱦᱚᱸ ᱥᱟᱣᱟᱞ ᱨᱟᱠᱟᱵᱚᱜ ᱠᱟᱱᱟ᱾ ᱟᱨ ᱥᱟᱶ ᱥᱟᱶᱛᱮ ᱥᱟᱱᱟᱢ ᱫᱤᱥᱚᱢ ᱯᱮᱲᱟ ᱠᱚᱴᱷᱮᱱ ᱤᱧ ᱟᱨᱚᱡᱚᱜᱼᱟ ᱡᱮ ᱱᱚᱣᱟ ᱥᱟᱣᱟᱞ ᱠᱟᱱᱟ ᱥᱮ ᱵᱟᱝ ᱠᱟᱱᱟ, ᱱᱩᱠᱤᱱ ᱪᱮᱛᱟᱱ ᱨᱮ ᱟᱹᱰᱤ ᱢᱟᱨᱟᱝ ᱥᱟᱣᱟᱞ ᱨᱟᱠᱟᱵᱚᱜ ᱠᱟᱱᱟ᱾ ᱱᱤᱛᱚᱜ ᱦᱮᱱᱛᱮ ᱱᱟᱛᱮ ᱠᱷᱚᱡ ᱚᱠᱚᱭ ᱵᱮᱭᱟᱱ ᱠᱚ ᱮᱢ ᱮᱫᱟ, ᱚᱱᱟ ᱟᱞᱟᱜᱽ ᱟᱞᱟᱜᱽ ᱵᱮᱭᱟᱱ ᱠᱚ ᱮᱢᱮᱫ ᱠᱟᱱᱟ᱾ ᱚᱠᱚᱭ ᱫᱚ JMM party ᱨᱮᱱ ᱠᱟᱱᱟᱭ, ᱩᱱᱤ JMM ᱯᱟᱨᱴᱤᱭᱟᱜ ᱫᱷᱟᱨᱟ ᱛᱮᱠᱚ ᱵᱮᱭᱟᱱ ᱠᱚ ᱮᱢ ᱮᱫᱟ, ᱡᱮᱭᱥᱮ ᱱᱤᱛ ᱯᱮ ᱟᱸᱡᱚᱢ ᱠᱮᱫ᱾ ᱟᱨ ᱡᱟᱦᱟᱸᱭ BJP party ᱨᱮᱱ ᱠᱟᱱᱟᱭ, ᱩᱱᱤ BJP Aadhaar ᱛᱮ ᱚᱱᱟ ᱫᱷᱟᱠᱩᱣᱟᱜ, JMM ᱟᱜ ᱫᱳᱥᱤ ᱞᱟᱹᱭᱟ, ᱟᱨ JMM ᱨᱮᱱ ᱫᱚ BJP ᱟᱜ ᱫᱳᱥᱤ᱾ ᱱᱚᱝᱠᱟ ᱦᱟᱱᱠᱩ ᱫᱚ ᱱᱟᱠᱩᱣᱟᱜ ᱫᱳᱥᱤ ᱟᱨ ᱱᱟᱠᱩ ᱫᱚ ᱦᱟᱱᱠᱩᱣᱟᱜ ᱫᱳᱥᱤ, ᱱᱤᱛᱚᱜ ᱚᱱᱠᱟ ᱠᱚ ᱢᱮᱱᱫᱟ᱾ ᱢᱮᱱᱠᱷᱟᱱ ᱟᱥᱞᱤ ᱢᱟᱹᱞᱤᱠ ᱚᱠᱚᱭ ᱫᱚ ᱱᱚᱣᱟ ᱨᱮᱱ, ᱚᱠᱚᱭ ᱪᱮᱛᱟᱱ ᱩᱛᱟᱹᱨ ᱨᱮᱱ, ᱚᱠᱚᱭ ᱫᱚ ᱠᱟᱱᱟ ᱠᱤᱱ, ᱚᱠᱚᱭ ᱫᱚ ᱱᱤᱛᱤᱡ, ᱚᱠᱚᱭ ᱫᱚ ᱪᱟᱹᱢᱯᱟᱹᱭ ᱥᱚᱨᱮᱱ, ᱱᱤᱛ ᱦᱚᱸ ᱱᱚᱣᱟ ᱟᱭᱟᱜ ᱵᱮᱭᱟᱱ ᱵᱟᱭ ᱠᱷᱩᱞᱟᱹᱣ ᱟᱠᱟᱫ ᱛᱟᱭᱟ᱾ ᱢᱮᱱᱠᱷᱟᱱ ᱪᱮᱫᱟᱜ? ᱱᱚᱣᱟ ᱦᱚᱸ, ᱱᱚᱣᱟ ᱟᱹᱰᱤ ᱢᱟᱨᱟᱝ ᱥᱟᱣᱟᱞ ᱜᱮ ᱯᱟᱭᱫᱟᱜ ᱠᱟᱱᱟ᱾ ᱟᱨ ᱱᱤᱛᱚᱜ ᱱᱩᱭ JMM ᱥᱚᱨᱠᱟᱨ, ᱚᱠᱚᱭ ᱫᱚ ᱦᱮᱢᱚᱱᱛ ᱥᱚᱨᱠᱟᱨ, ᱱᱩᱭ ᱪᱮᱛᱟᱱ ᱨᱮᱦᱚᱸ ᱟᱹᱰᱤ ᱢᱟᱨᱟᱝ ᱥᱟᱣᱟᱞ ᱛᱤᱸᱜᱩᱜ ᱠᱟᱱᱟ, ᱟᱹᱠᱷᱤᱨ ᱱᱩᱭ ᱪᱮᱫᱟᱜ ᱮ ᱛᱷᱤᱨ ᱟᱠᱟᱱᱟ? ᱟᱫᱚ ᱥᱟᱱᱟᱢ ᱫᱤᱥᱚᱢ ᱯᱮᱲᱟ ᱠᱚ, ᱢᱟ ᱟᱯᱮ ᱵᱤᱪᱟᱹᱨ ᱯᱮ ᱟᱨ ᱦᱩᱫᱤᱥ ᱯᱮ᱾ ᱤᱧᱟᱹᱜ ᱦᱩᱫᱤᱥ ᱞᱮᱠᱟᱛᱮ ᱱᱚᱣᱟ ᱠᱟᱛᱷᱟᱧ ᱫᱚᱦᱚ ᱠᱮᱫᱟ, ᱟᱨ ᱱᱚᱣᱟ ᱵᱟᱠᱷᱨᱟ ᱛᱮᱦᱚᱸ ᱟᱯᱮ ᱠᱚᱢᱮᱱᱴ ᱛᱟᱵᱚᱱ ᱯᱮ᱾ ᱢᱟ ᱛᱤᱦᱤᱧ ᱫᱚ ᱱᱮᱜᱼᱮ ᱱᱤᱱᱟᱹᱜ ᱦᱟᱹᱨᱤᱡ ᱜᱮ, ᱱᱚᱣᱟ ᱵᱷᱤᱰᱤᱭᱳ ᱱᱚᱰᱮ ᱜᱤᱧ ᱢᱩᱪᱟᱹᱫ ᱠᱟᱜ ᱠᱟᱱᱟ᱾ ᱟᱫᱚ ᱱᱚᱣᱟ ᱵᱷᱤᱰᱤᱭᱳ ᱨᱮ ᱟᱯᱮ ᱪᱮᱫ ᱞᱮᱠᱟ ᱯᱮ ᱵᱩᱡᱷᱟᱹᱣ ᱠᱮᱫᱟ? ᱵᱮᱥ ᱵᱟᱹᱲᱤᱡ ᱯᱮ ᱟᱹᱭᱠᱟᱹᱣ ᱠᱮᱫᱟ? ᱡᱩᱫᱤ ᱵᱮᱥ ᱯᱮ ᱵᱩᱡᱷᱟᱹᱣ ᱠᱮᱫ ᱠᱷᱟᱡ ᱞᱟᱭᱤᱠ ᱛᱟᱵᱚᱱ ᱯᱮ, ᱟᱨ ᱥᱟᱶᱛᱮ ᱡᱟᱹᱥᱛᱤ ᱥᱮ ᱡᱟᱹᱥᱛᱤ ᱱᱚᱣᱟ ᱵᱷᱤᱰᱤᱭᱳ ᱥᱮᱭᱟᱨ ᱛᱟᱵᱚᱱ ᱯᱮ, ᱡᱮᱢᱚᱱ ᱥᱟᱱᱟᱢ ᱫᱤᱥᱚᱢ ᱨᱮᱱ ᱦᱚᱲ ᱱᱚᱣᱟ ᱠᱟᱛᱷᱟ ᱠᱚ ᱵᱟᱰᱟᱭ ᱫᱟᱲᱮᱭᱟᱜ ᱟᱨ ᱱᱚᱣᱟ ᱟᱠᱚᱣᱟᱜ ᱢᱚᱱᱮ ᱨᱮ, ᱟᱠᱚᱣᱟᱜ ᱚᱱᱛᱚᱨ ᱨᱮᱠᱚ ᱪᱤᱱᱛᱟᱹ ᱵᱷᱟᱵᱽᱱᱟ ᱫᱟᱲᱮᱭᱟᱜ᱾ ᱟᱨ ᱱᱚᱣᱟ ᱪᱮᱱᱮᱞ ᱨᱮ ᱚᱠᱚᱭ ᱠᱚ ᱵᱟᱯᱮ ᱡᱚᱲᱟᱣ ᱠᱟᱱᱟ, ᱱᱚᱣᱟ ᱪᱮᱱᱮᱞ ᱨᱮ ᱡᱚᱲᱟᱣ ᱞᱟᱹᱜᱤᱫ ᱛᱮ, ᱱᱚᱝᱠᱟᱱᱟᱜ ᱠᱷᱚᱵᱚᱨ ᱵᱟᱰᱟᱭ ᱞᱟᱹᱜᱤᱫ ᱛᱮ ᱡᱚᱲᱟᱣ ᱛᱟᱵᱚᱱ ᱯᱮ, ᱪᱮᱱᱮᱞ ᱥᱟᱵᱥᱠᱨᱟᱭᱤᱵ ᱠᱟᱛᱮ ᱫᱚᱦᱚ ᱠᱟᱛᱟᱵᱚᱱ ᱯᱮ᱾ ᱢᱟ ᱛᱮᱦᱮᱧ ᱫᱚ ᱤᱱᱟᱹᱜ ᱜᱮ, ᱢᱟ ᱥᱟᱱᱟᱢ ᱴᱷᱮᱱ ᱠᱷᱚᱱ ᱵᱤᱫᱟᱹᱧ ᱦᱟᱛᱟᱣ ᱮᱫᱟ᱾ ᱢᱟ ᱢᱩᱪᱟᱹᱫ ᱨᱮ ᱤᱧ ᱯᱟᱦᱴᱟ ᱥᱮᱫ ᱠᱷᱚᱱ ᱡᱚᱦᱟᱨ᱾